ᱡᱚᱦᱟᱨ᱾ ᱛᱮᱦᱮᱧ ᱨᱮᱭᱟᱜ ᱠᱟᱹᱦᱱᱤ ᱫᱚ ᱵᱟᱝᱞᱟ ᱥᱟᱶᱦᱮᱫ ᱨᱤᱱᱤᱡ ᱧᱩᱛᱩᱢᱟᱱ ᱚᱱᱚᱞᱤᱭᱟᱹ ᱢᱟᱹᱱ ᱥᱤᱵᱨᱟᱢ ᱪᱚᱠᱨᱚᱵᱚᱨᱛᱤ ᱚᱞ ᱟᱠᱟᱫ ᱠᱟᱹᱦᱱᱤ ᱵᱷᱩᱛᱮᱨ ᱪᱮ ᱚᱫᱽᱵᱷᱩᱛ᱾ ᱛᱚᱨᱡᱚᱢᱟ ᱟᱨ ᱯᱟᱲᱦᱟᱣ ᱨᱮ ᱤᱧ ᱜᱮ ᱨᱟᱦᱞᱟ ᱨᱟᱭᱵᱟᱨ ᱥᱩᱡᱚᱭ ᱢᱩᱨᱢᱩ᱾ ᱮᱛᱚᱦᱚᱵᱚᱜ ᱠᱟᱱᱟ ᱛᱮᱦᱮᱧ ᱨᱮᱭᱟᱜ ᱠᱟᱹᱦᱱᱤ ᱵᱷᱩᱛᱮᱨ ᱪᱮ ᱚᱫᱽᱵᱷᱩᱛ᱾ ᱵᱷᱩᱛ ᱢᱮᱱᱛᱮ ᱡᱟᱦᱟᱱ ᱠᱤ ᱢᱮᱱᱟᱜ ᱠᱚᱣᱟ? ᱡᱩᱫᱤ ᱢᱮᱱᱟᱜ ᱠᱚ ᱠᱷᱟᱱ, ᱛᱚᱵᱮ ᱤᱧ ᱥᱟᱶ ᱫᱚ ᱛᱤᱥ ᱦᱚᱸ ᱧᱟᱯᱟᱢ ᱵᱟᱝ ᱦᱩᱭ ᱟᱠᱟᱱᱟ᱾ ᱟᱡᱟᱜ ᱫᱟᱭᱟ ᱟᱨ ᱤᱧᱟᱜ ᱥᱟᱨᱦᱟᱣ᱾ ᱫᱟᱭᱟ ᱠᱟᱛᱮ ᱡᱩᱫᱤ ᱥᱟᱢᱟᱝ ᱞᱮᱱ ᱠᱷᱟᱱᱮ, ᱛᱮᱸᱜᱚ ᱛᱮᱸᱜᱚ ᱧᱮᱞ ᱫᱟᱲᱮᱭᱟᱭᱟ ᱢᱮᱱᱛᱮ ᱤᱧᱟᱜ ᱦᱤᱸᱫᱤᱡ ᱢᱮᱱᱟᱜᱼᱟ᱾ ᱚᱱᱟ ᱵᱮᱜᱚᱨ ᱤᱧᱟᱜ ᱦᱟᱨᱴ ᱫᱚᱢᱮ ᱜᱮ ᱣᱤᱠ ᱜᱮᱭᱟ᱾ ᱟᱨᱤᱧ ᱟᱸᱡᱚᱢ ᱟᱠᱟᱫᱟ ᱡᱮ ᱩᱱᱠᱩ ᱫᱚ ᱟᱹᱰᱤ ᱠᱚ ᱵᱚᱛᱚᱨᱟᱱ ᱜᱮᱭᱟ᱾ ᱛᱚᱵᱮ ᱵᱷᱩᱛ ᱥᱮ ᱪᱮᱫ ᱵᱟᱹᱧ ᱵᱟᱰᱟᱭᱟ, ᱢᱮᱱᱠᱷᱟᱱ ᱵᱚᱛᱚᱨᱟᱱᱟᱜ ᱢᱤᱫ ᱫᱷᱟᱣ ᱤᱧ ᱧᱮᱞ ᱞᱮᱫ ᱛᱟᱦᱮᱸᱫ᱾ ᱧᱮᱞ ᱞᱤᱫᱟᱹᱧ ᱨᱟᱺᱪᱤ ᱨᱮ᱾ ᱵᱟᱝ ᱜᱮ, ᱯᱟᱜᱽᱞᱟ ᱜᱟᱨᱚ ᱨᱮᱫᱚ ᱵᱟᱝ, ᱚᱱᱟ ᱵᱟᱦᱨᱮ ᱨᱮ, ᱥᱚᱨᱠᱟᱨᱤ ᱰᱟᱦᱟᱨ ᱨᱮ᱾ ᱪᱤᱠᱟᱹᱛᱤᱧ ᱧᱮᱞ ᱠᱮᱫᱟ, ᱚᱱᱟᱧ ᱞᱟᱹᱭ ᱞᱮᱜᱮ᱾ ᱢᱤᱫᱴᱟᱝ ᱥᱟᱭᱠᱮᱞ ᱧᱟᱢ ᱠᱟᱛᱮᱫ ᱦᱩᱱᱰᱨᱩ ᱥᱮᱫ ᱤᱧ ᱢᱚᱦᱰᱟ ᱞᱮᱱᱟ, ᱢᱮᱱᱠᱷᱟᱱ ᱢᱟᱭᱤᱞ ᱥᱟᱛᱮᱠ ᱥᱮᱱ ᱛᱮᱜᱮ ᱥᱟᱭᱠᱮᱞ ᱨᱮᱭᱟᱜ ᱴᱟᱭᱟᱨ ᱫᱚ ᱯᱷᱟᱸᱥᱟᱣ ᱮᱱᱟ᱾ ᱡᱟᱦᱟᱸ ᱨᱮ ᱛᱟᱹᱨᱩᱵᱟᱜ ᱵᱚᱛᱚᱨ, ᱚᱸᱰᱮ ᱜᱮ ᱧᱩᱛᱟᱹᱜᱼᱟ᱾ ᱢᱮᱱᱟ ᱠᱚ ᱥᱮ, ᱡᱟᱦᱟᱸ ᱨᱮᱜᱮᱢ ᱧᱩᱦᱩᱢᱚᱜᱼᱟ, ᱚᱸᱰᱮ ᱜᱮ ᱥᱟᱭᱠᱮᱞ ᱨᱮᱭᱟᱜ ᱴᱟᱭᱟᱨ ᱫᱚ ᱯᱷᱟᱸᱥᱟᱜᱼᱟ᱾ ᱱᱤᱪᱚᱞ ᱰᱟᱦᱟᱨ, ᱦᱚᱲ ᱠᱚ ᱵᱟᱹᱱᱩᱜ ᱠᱚᱣᱟ᱾ ᱜᱟᱡᱟᱲ ᱦᱚᱸ ᱜᱟᱡᱟᱲ ᱜᱮᱭᱟ᱾ ᱟᱨᱦᱚᱸ ᱢᱟᱭᱤᱞ ᱯᱟᱸᱪᱮᱠ ᱪᱟᱞᱟᱣ ᱞᱮᱱᱠᱷᱟᱱ ᱟᱛᱳ ᱞᱮᱠᱟ ᱧᱟᱢᱚᱜᱼᱟ᱾ ᱢᱮᱱᱠᱷᱟᱱ ᱥᱟᱭᱠᱮᱞ ᱛᱟᱲᱮᱱ ᱨᱮ ᱞᱟᱫᱮ ᱠᱟᱛᱮ ᱪᱟᱞᱟᱣ ᱫᱟᱲᱮ ᱞᱮᱠᱷᱟᱱ ᱢᱟ ᱦᱩᱭᱮᱱᱟ᱾ ᱟᱨᱦᱚᱸ ᱥᱟᱭᱠᱮᱞ ᱵᱟᱹᱜᱤ ᱦᱚᱴᱚ ᱠᱟᱛᱮ ᱛᱟᱲᱟᱢ ᱛᱤᱧ ᱪᱟᱞᱟᱣ ᱫᱟᱲᱮ ᱠᱮᱭᱟ ᱢᱮᱱᱛᱮ ᱤᱧᱟᱹᱜ ᱦᱤᱸᱫᱤᱡ ᱢᱮᱱᱟᱜᱼᱟ᱾ ᱛᱟᱲᱟᱢ ᱛᱤᱧ ᱪᱟᱞᱟᱣ ᱫᱟᱲᱮᱭᱟᱜᱼᱟ, ᱚᱱᱠᱟᱱ ᱫᱟᱲᱮ ᱫᱚ ᱵᱟᱹᱱᱩᱜ ᱛᱤᱧᱟᱹ᱾ ᱢᱟᱲᱟᱝ ᱨᱤᱧ ᱵᱟᱰᱟᱭ ᱞᱮᱱᱠᱷᱟᱱ ᱛᱟᱲᱟᱢ ᱦᱩᱭᱩᱜᱼᱟ ᱢᱮᱱᱛᱮ, ᱛᱚᱵᱮ ᱠᱷᱟᱱ ᱥᱟᱭᱠᱮᱞ ᱧᱟᱢ ᱠᱟᱛᱮ ᱨᱮᱦᱚᱸ ᱚᱦᱚᱧ ᱦᱮᱡ ᱠᱚᱜᱼᱟ᱾ ᱱᱤᱛ ᱦᱚᱸ ᱟᱹᱣᱨᱤ ᱧᱩᱦᱩᱢᱚᱜᱼᱟ᱾ ᱚᱱᱮ ᱦᱩᱭᱩᱜ ᱞᱟᱹᱜᱤᱫ᱾ ᱥᱟᱢᱟᱝ ᱥᱮᱱ ᱪᱟᱞᱟᱣ ᱞᱮᱱᱠᱷᱟᱱ 5 ᱢᱟᱭᱤᱞ᱾ ᱪᱟᱦᱟᱵ ᱠᱟᱛᱮᱧ ᱩᱭᱦᱟᱹᱨ ᱮᱫᱟ, ᱢᱩᱪᱟᱹᱫ ᱨᱮᱠᱤ ᱛᱟᱲᱟᱢ ᱛᱮᱜᱮ ᱦᱩᱭᱟᱹᱧᱟ? ᱱᱚᱜᱼᱚᱭ ᱱᱚᱣᱟ ᱢᱤᱫᱴᱟᱝ ᱠᱩᱠᱞᱤ ᱜᱮ ᱛᱟᱞᱟ ᱴᱟᱲᱟᱝ ᱫᱷᱟᱹᱵᱤᱡ ᱤᱧᱟᱹᱜ ᱵᱚᱦᱚᱜ ᱨᱮ ᱜᱩᱨᱞᱟᱹᱣ ᱟᱹᱪᱩᱨᱚᱜ ᱠᱟᱱᱟ᱾ ᱟᱨ ᱱᱚᱣᱟ ᱨᱮᱭᱟᱜ ᱢᱤᱫᱴᱟᱝ ᱛᱮᱞᱟ ᱜᱮ ᱤᱧᱤᱧ ᱧᱟᱢ ᱟᱠᱟᱫᱟ, ᱵᱟᱝᱜᱮ ᱵᱟᱵᱟ, ᱧᱤᱫᱟᱹ ᱛᱟᱦᱮᱱ ᱛᱮᱫᱚ ᱵᱟᱝ᱾ ᱱᱚᱝᱠᱟᱱ ᱚᱵᱚᱥᱛᱟ ᱨᱮ, ᱱᱚᱝᱠᱟᱱ ᱚᱠᱛᱮ ᱨᱮ ᱧᱤᱫᱟᱹ ᱦᱚᱸ ᱛᱤᱱ ᱜᱷᱟᱹᱲᱤᱡ ᱡᱮ ᱛᱟᱦᱮᱱᱟ, ᱚᱠᱚᱭᱮ ᱵᱟᱰᱟᱭᱟ? ᱠᱩᱠᱞᱤ ᱨᱮᱭᱟᱜ ᱱᱚᱣᱟ ᱢᱤᱫᱴᱟᱝ ᱠᱩᱠᱞᱤ ᱨᱮᱭᱟᱜ ᱥᱟᱛᱟᱢ ᱠᱟᱱᱟ᱾ ᱧᱩᱦᱩᱢ ᱛᱮᱜᱮ ᱛᱟᱨᱟ ᱠᱮᱪᱟᱜ ᱪᱟᱸᱫᱚ ᱧᱮᱞ ᱮᱱᱟ᱾ ᱩᱱ ᱦᱤᱞᱳᱜ ᱫᱷᱟᱹᱵᱤᱡ ᱱᱚᱛᱮ ᱛᱟᱹᱨᱩᱵ ᱠᱚ ᱚᱰᱚᱝᱚᱜ ᱠᱟᱱᱟ ᱢᱮᱱᱛᱮ ᱟᱸᱡᱚᱢ ᱞᱮᱱᱟ᱾ ᱛᱤᱱ ᱨᱮᱪᱚ ᱛᱟᱹᱨᱩᱵ ᱜᱟᱨᱡᱟᱣᱤᱧ ᱟᱸᱡᱚᱢᱟ, ᱚᱠᱚᱭ ᱵᱟᱰᱟᱭᱟ? ᱮᱱᱛᱮ ᱨᱮᱦᱚᱸ ᱤᱧ ᱫᱚ ᱡᱤᱭᱚᱱ ᱵᱷᱳᱨ ᱜᱮ ᱟᱥᱟᱵᱟᱫᱤ᱾ ᱮᱴᱠᱮᱴᱚᱬᱮ ᱨᱮᱭᱟᱜ ᱥᱚᱢᱟᱫᱷᱟᱱ ᱡᱟᱦᱟᱱᱟᱜ ᱵᱟᱠᱷᱟᱱ ᱡᱟᱦᱟᱱᱟᱜ ᱫᱚ ᱢᱤᱫᱴᱟᱝ ᱦᱩᱭᱩᱜ ᱜᱮᱭᱟ᱾ ᱱᱚᱜᱼᱚᱭ ᱦᱩᱭᱮᱱ ᱜᱮᱭᱟ ᱢᱮᱱᱛᱮ ᱢᱤᱫ ᱵᱟᱨ ᱴᱤᱲᱤᱡ ᱵᱷᱤᱛᱤᱨ ᱨᱮᱜᱮ ᱡᱟᱦᱟᱱᱟᱜ ᱜᱚᱲᱚ ᱫᱚᱧ ᱧᱟᱢ ᱜᱮᱭᱟ᱾ ᱱᱚᱣᱟ ᱨᱮᱫᱚ ᱦᱟᱦᱟᱲᱟ ᱞᱮᱠᱟᱱᱟᱜ ᱫᱚ ᱪᱮᱫ ᱜᱮ ᱵᱟᱹᱱᱩᱜ ᱟᱱᱟ᱾ ᱱᱤᱛᱚᱜ ᱛᱤᱱᱟᱹᱜ ᱯᱩᱛᱷᱤ ᱯᱚᱛᱚᱵ ᱠᱚᱨᱮ ᱱᱚᱝᱠᱟ ᱧᱮᱞ ᱟᱠᱟᱱᱟ, ᱤᱧᱟᱹᱜ ᱱᱤᱡᱮᱨᱟᱜ ᱜᱮ ᱛᱤᱱᱟᱹᱜ ᱯᱩᱛᱷᱤ ᱨᱮ ᱱᱚᱝᱠᱟᱧ ᱧᱮᱞ ᱟᱠᱟᱫᱟ᱾ ᱟᱨ ᱱᱤᱡᱮ ᱚᱱᱚᱞᱤᱭᱟᱹ ᱦᱩᱭ ᱠᱟᱛᱮ ᱛᱮᱦᱮᱧ ᱮᱴᱠᱮᱴᱚᱬᱮ ᱨᱤᱧ ᱧᱩᱨ ᱟᱠᱟᱱᱟ, ᱚᱱᱠᱟᱱ ᱚᱜᱷᱚᱴᱚᱱ ᱠᱤ ᱵᱟᱝ ᱜᱷᱚᱴᱟᱜᱼᱟ? ᱚᱠᱟ ᱠᱟᱹᱦᱱᱤ ᱨᱮᱱ ᱱᱟᱭᱚᱠ ᱠᱤ ᱛᱟᱹᱨᱩᱵᱟᱜ ᱞᱟᱡ ᱨᱮᱠᱚ ᱪᱟᱞᱟᱣ ᱟᱠᱟᱱᱟ? ᱛᱚᱵᱮ ᱠᱷᱟᱱ ᱢᱤᱫ ᱠᱟᱹᱦᱱᱤ ᱚᱱᱚᱞᱤᱭᱟᱹ ᱪᱮᱫᱟᱜ ᱜᱮ ᱵᱟᱭ ᱪᱟᱞᱟᱜᱼᱟ? ᱛᱟᱺᱜᱤ ᱚᱠᱛᱚ ᱫᱚ ᱛᱟᱞᱟ ᱴᱟᱲᱟᱝ ᱫᱚ ᱯᱟᱨᱚᱢ ᱟᱠᱟᱱᱟ᱾ ᱢᱩᱪᱟᱹᱫ ᱨᱮ ᱢᱤᱫᱴᱟᱝ ᱜᱷᱚᱴᱚᱱᱟ ᱞᱮᱠᱟᱜᱮ ᱧᱮᱞ ᱧᱟᱢ ᱞᱮᱱᱟ᱾ ᱢᱤᱫᱴᱟᱝ ᱞᱚᱨᱤ ᱫᱚᱢᱮ ᱡᱳᱨ ᱛᱮᱦᱚᱸ ᱵᱟᱝ ᱟᱨ ᱵᱟᱹᱭ ᱵᱟᱹᱭ ᱛᱮᱦᱚᱸ ᱵᱟᱝ ᱦᱤᱡᱩᱜ ᱠᱟᱱᱟ ᱱᱚᱣᱟ ᱰᱟᱦᱟᱨ ᱥᱮᱫ ᱜᱮ᱾ ᱨᱟᱺᱪᱤ ᱥᱮᱫ ᱜᱮ ᱪᱟᱞᱟᱜ ᱠᱟᱱᱟ ᱚᱱᱟ ᱞᱚᱨᱤ ᱫᱚ᱾ ᱤᱧᱟᱹᱜ ᱴᱚᱨᱪ ᱞᱟᱭᱤᱴ ᱡᱩᱞ ᱠᱟᱛᱮ ᱟᱹᱪᱩᱨᱤᱧ ᱫᱷᱩᱨᱟᱹᱣ ᱮᱱᱟ᱾ ᱨᱟᱵᱟᱝ ᱨᱮᱭᱟᱜ ᱧᱤᱫᱟᱹ, ᱞᱮᱢᱮᱧ ᱪᱟᱸᱫᱚᱣᱟᱜ ᱟᱦᱞᱟ, ᱚᱱᱟ ᱪᱮᱛᱟᱱ ᱟᱨᱦᱚᱸ ᱠᱩᱦᱲᱟᱹ ᱛᱮ ᱫᱟᱯᱟᱞ ᱟᱠᱟᱱᱟ᱾ ᱱᱚᱝᱠᱟᱱ ᱟᱹᱪᱩᱨ ᱵᱤᱦᱩᱨ ᱦᱚᱭ ᱦᱤᱸᱥᱤᱫ ᱨᱮ ᱤᱧᱟᱹᱜ ᱟᱹᱪᱩᱨᱚᱜ ᱠᱟᱱ ᱟᱞᱚ ᱨᱮᱭᱟᱜ ᱢᱟᱨᱥᱟᱞ ᱞᱚᱨᱤ ᱰᱟᱭᱵᱚᱨ ᱮ ᱧᱮᱞ ᱧᱟᱢ ᱞᱮᱠᱷᱟᱱ ᱜᱮ ᱦᱩᱭᱩᱜᱼᱟ᱾ ᱞᱚᱨᱤ ᱦᱮᱡ ᱥᱮᱴᱮᱨ ᱮᱱᱟ᱾ ᱦᱮᱡ ᱮᱱᱟ ᱮᱠᱫᱚᱢ ᱥᱟᱢᱟᱝ ᱫᱟᱯᱨᱟᱢ᱾ ᱠᱟᱹᱡ ᱜᱷᱟᱹᱲᱤᱡ ᱞᱟᱹᱜᱤᱫ ᱜᱮ ᱦᱮᱡ ᱮᱱᱟ, ᱢᱮᱱᱠᱷᱟᱱ ᱠᱟᱹᱡ ᱜᱷᱟᱹᱲᱤᱡ ᱞᱟᱹᱜᱤᱫ ᱦᱚᱸ ᱵᱟᱭ ᱛᱤᱸᱜᱩ ᱞᱮᱱᱟ᱾ ᱡᱮᱞᱮᱠᱟ ᱦᱮᱡ ᱮᱱᱟ, ᱚᱱᱠᱟ ᱜᱮ ᱯᱟᱨᱚᱢ ᱪᱟᱞᱟᱣ ᱮᱱᱟ᱾ ᱟᱹᱪᱩᱨᱚᱜ ᱠᱟᱱ ᱚᱱᱟ ᱰᱟᱦᱟᱨ ᱴᱷᱮᱱ ᱠᱟᱹᱡ ᱜᱷᱟᱹᱲᱤᱡ ᱛᱮᱜᱮ ᱪᱷᱟᱱ ᱩᱛᱟᱹᱨ ᱮᱱᱟ᱾ ᱠᱷᱟᱹᱞᱤ ᱢᱟᱹᱞᱤ ᱜᱮ ᱴᱚᱨᱪ ᱟᱹᱪᱩᱨ ᱦᱩᱭᱮᱱᱟ ᱟᱨ ᱱᱤᱡᱮᱨᱟᱜ ᱴᱚᱨᱪᱟᱨ ᱦᱩᱭᱮᱱᱟ᱾ ᱟᱞᱚ ᱨᱮᱭᱟᱜ ᱞᱟᱲᱟᱣᱱᱟ ᱛᱮ ᱤᱧᱟᱹᱜ ᱛᱤ ᱜᱮ ᱞᱟᱸᱜᱟᱭᱮᱱ ᱛᱤᱧᱟ᱾ ᱪᱷᱮ, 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 ᱞᱚᱨᱤ ᱰᱟᱭᱵᱟᱨ ᱠᱚ ᱠᱤ ᱠᱟᱬᱟ ᱠᱟᱛᱮ ᱞᱚᱨᱤ ᱠᱚ ᱪᱟᱞᱟᱣ ᱜᱮᱭᱟ ᱥᱮ ᱪᱮᱫ? ᱦᱚᱸ, ᱡᱮᱞᱮᱠᱟ ᱟᱠᱚ ᱦᱚᱲ ᱠᱚ ᱛᱮᱱ ᱠᱚ ᱜᱮᱭᱟ, ᱚᱱᱟᱛᱮ ᱦᱟᱦᱟᱲᱟ ᱨᱮᱭᱟᱜ ᱫᱚ ᱪᱮᱫ ᱜᱮ ᱵᱟᱹᱱᱩᱜ ᱟᱱᱟ᱾ ᱢᱩᱪᱟᱹᱫ ᱨᱮ ᱠᱤ ᱛᱟᱲᱟᱢ ᱜᱮ ᱢᱮᱱᱟᱜᱼᱟ ᱤᱧᱟᱹᱜ ᱢᱚᱞᱚᱝ ᱨᱮ? ᱱᱚᱣᱟ ᱠᱩᱦᱲᱟᱹ ᱫᱟᱯᱟᱞ ᱞᱮᱢᱮᱧ ᱟᱦᱞᱟ ᱨᱮ ᱯᱟᱠᱠᱟ 7 ᱢᱟᱹᱭᱤᱞ ᱨᱮᱭᱟᱜ ᱫᱷᱟᱠᱠᱟ᱾ ᱳᱦ, ᱩᱱ ᱛᱮᱜᱮ ᱤᱧᱟᱹᱜ ᱠᱚᱲᱟᱢ ᱫᱚ ᱫᱷᱟᱲᱟᱭ ᱫᱷᱟᱲᱟᱭᱚᱜ ᱠᱟᱱᱟ᱾ ᱚᱱᱟ ᱠᱷᱚᱱ ᱛᱟᱹᱨᱩᱵᱟᱜ ᱞᱟᱡ ᱥᱮᱱ ᱫᱚ ᱟᱹᱰᱤ ᱜᱮ ᱟᱞᱜᱟᱣᱟ᱾ ᱵᱟᱝ, ᱵᱟᱝ, ᱚᱠᱟ ᱛᱮᱦᱚᱸ ᱪᱟᱞᱟᱣ ᱵᱟᱝ ᱦᱩᱭᱩᱜᱼᱟ, ᱛᱟᱹᱨᱩᱵᱟᱜ ᱞᱟᱡ ᱨᱮᱦᱚᱸ ᱵᱟᱝ᱾ ᱡᱟᱦᱟᱱ ᱵᱟᱝᱠᱷᱟᱱ ᱡᱟᱦᱟᱱ ᱫᱚ ᱦᱩᱭᱩᱜ ᱜᱮᱭᱟ, ᱟᱨ ᱚᱱᱟ ᱫᱚ ᱟᱹᱰᱤ ᱞᱚᱜᱚᱱ ᱜᱮ ᱦᱩᱭᱩᱜ ᱜᱮᱭᱟ᱾ ᱟᱨ ᱢᱤᱫ ᱵᱟᱨ ᱴᱤᱬᱤᱡ ᱨᱮᱭᱟᱜ ᱛᱟᱺᱜᱤ ᱜᱮ᱾ ᱱᱚᱱᱛᱮ ᱠᱩᱦᱲᱟᱹ ᱫᱚ ᱟᱹᱰᱤ ᱜᱮ ᱫᱟᱹᱲᱭᱟᱹ ᱤᱫᱤ ᱠᱟᱱᱟ᱾ ᱪᱟᱸᱫᱚᱣᱟᱜ ᱢᱟᱨᱥᱟᱞ ᱦᱚᱸ ᱠᱚᱢ ᱤᱫᱤ ᱟᱠᱟᱱᱟ᱾ ᱤᱧ ᱤᱧᱛᱮ ᱢᱚᱱᱮ ᱡᱤᱣᱤᱧ ᱵᱩᱵᱩᱡᱷᱟᱹᱜ ᱠᱟᱱᱟ᱾ ᱱᱚᱝᱠᱟᱱ ᱚᱠᱛᱚ ᱨᱮ ᱵᱟᱨᱭᱟ ᱥᱟᱥᱟᱝ ᱨᱚᱝ ᱢᱮᱫ ᱠᱩᱦᱲᱟᱹ ᱛᱟᱵ ᱠᱟᱛᱮ ᱯᱟᱨᱚᱢ ᱦᱤᱡᱩᱜ ᱠᱟᱱᱟ᱾ ᱛᱟᱹᱨᱩᱵ ᱥᱮ ᱪᱮᱫ? ᱛᱟᱹᱨᱩᱵ ᱫᱚ ᱵᱟᱝ, ᱵᱟᱨᱭᱟ ᱢᱮᱫ ᱨᱮᱭᱟᱜ ᱡᱟᱦᱟᱸ ᱯᱷᱟᱨᱟᱠ, ᱚᱱᱟᱛᱮ ᱵᱩᱡᱷᱟᱹᱜ ᱠᱟᱱᱟ ᱛᱟᱹᱨᱩᱵ ᱫᱚ ᱵᱟᱝ ᱦᱩᱭ ᱫᱟᱲᱮᱭᱟᱜᱼᱟ᱾ ᱛᱟᱹᱨᱩᱵᱟᱜ ᱢᱮᱫ ᱫᱚ ᱚᱱᱠᱟᱱ ᱫᱟᱭᱟ ᱫᱚ ᱵᱟᱝ ᱧᱮᱞᱚᱜᱚᱜᱼᱟ᱾ ᱟᱵᱟᱨ ᱢᱚᱱᱮ ᱠᱮᱴᱮᱡ ᱠᱟᱛᱮ ᱴᱚᱨᱪ ᱟᱹᱪᱩᱨᱤᱧ ᱫᱷᱩᱨᱟᱹᱣ ᱮᱱᱟ᱾ ᱦᱩᱰᱤᱧ ᱢᱤᱫᱴᱟᱝ ᱵᱮᱱᱤ ᱚᱥᱴᱚᱱ ᱵᱟᱹᱭ ᱵᱟᱹᱭ ᱛᱮ ᱦᱤᱡᱩᱜ ᱠᱟᱱ ᱛᱟᱦᱮᱸᱱ ᱚᱱᱟ ᱜᱟᱹᱰᱤ᱾ ᱱᱚᱝᱠᱟ ᱵᱟᱹᱭ ᱵᱟᱹᱭ ᱛᱮ ᱦᱤᱡᱩᱜ ᱠᱟᱱᱟ ᱡᱮ ᱦᱚᱲ ᱛᱟᱲᱟᱢ ᱛᱮᱦᱚᱸ ᱚᱱᱟ ᱠᱚ ᱯᱟᱨᱚᱢ ᱤᱫᱤᱭᱟ᱾ ᱵᱟᱹᱭ ᱵᱟᱹᱭ ᱛᱮ ᱚᱱᱟ ᱜᱟᱹᱰᱤ ᱤᱧ ᱥᱟᱢᱟᱝ ᱦᱮᱡ ᱥᱮᱴᱮᱨ ᱮᱱᱟ᱾ ᱤᱧᱤᱧ ᱦᱚᱦᱚ ᱠᱮᱫᱟ, "ᱮᱭ!" ᱢᱮᱱᱠᱷᱟᱱ ᱚᱱᱟ ᱜᱟᱹᱰᱤ ᱛᱤᱸᱜᱩ ᱨᱮᱭᱟᱜ ᱪᱮᱫ ᱧᱩᱛᱩᱢ ᱜᱮ ᱵᱟᱹᱱᱩᱜᱼᱟ᱾ ᱵᱟᱹᱭ ᱵᱟᱹᱭ ᱛᱮ ᱜᱩᱨᱜᱟᱹᱣ ᱪᱟᱞᱟᱣ ᱤᱫᱤᱜ ᱠᱟᱱᱟ᱾ ᱤᱧ ᱴᱷᱮᱱ ᱠᱷᱚᱱ ᱯᱟᱥ ᱠᱟᱴᱟᱣ ᱠᱟᱛᱮ ᱪᱟᱞᱟᱣᱚᱜ ᱠᱟᱱ ᱧᱮᱞᱛᱮ ᱤᱧ ᱫᱚ ᱟᱫᱚ ᱵᱟᱹᱧ ᱛᱟᱦᱮᱸ ᱫᱟᱲᱮᱭᱟᱫᱟ᱾ ᱵᱟᱝᱜᱮ, ᱟᱫᱚ ᱵᱤᱞᱚᱢ ᱞᱮᱠᱷᱟᱱ ᱵᱟᱝ ᱜᱟᱱᱚᱜᱼᱟ᱾ ᱱᱤᱛ ᱜᱮ ᱡᱟᱦᱟᱱᱟᱜ ᱜᱮ ᱢᱤᱫᱴᱟᱝ ᱠᱚᱨᱟᱣ ᱛᱮ ᱦᱩᱭᱟᱹᱧᱟ, ᱡᱟᱦᱟᱸ ᱜᱮ ᱦᱩᱭᱩᱜ᱾ ᱜᱟᱹᱰᱤ ᱰᱟᱭᱵᱚᱨ ᱵᱟᱝᱠᱷᱟᱱ ᱢᱟᱹᱱ ᱵᱟᱭ ᱫᱚᱦᱚ ᱞᱮᱫᱟ, ᱢᱮᱱᱠᱷᱟᱱ ᱤᱧ ᱛᱚ ᱡᱤᱣᱤ ᱵᱟᱧᱪᱟᱣ ᱛᱮ ᱦᱩᱭᱟᱹᱧᱟ᱾ ᱵᱟᱝ ᱵᱤᱞᱚᱢ ᱠᱟᱛᱮ ᱜᱟᱹᱰᱤᱧ ᱫᱟᱹᱲ ᱛᱤᱭᱳᱜ ᱠᱮᱫᱟ᱾ ᱜᱟᱹᱰᱤ ᱥᱤᱞᱯᱤᱧ ᱨᱮᱭᱟᱜ ᱦᱮᱱᱰᱮᱞ ᱯᱮᱴᱮᱨ ᱠᱟᱛᱮᱧ ᱫᱮᱡ ᱩᱛᱟᱹᱨ ᱮᱱᱟ᱾ ᱪᱟᱞᱟᱣᱚᱜ ᱠᱟᱱ ᱜᱟᱹᱰᱤ ᱨᱮ ᱫᱮᱡ ᱫᱚ ᱵᱟᱝ ᱟᱞᱜᱟᱣᱟ ᱟᱨ ᱡᱚᱛᱷᱟᱛ ᱦᱚᱸ ᱵᱟᱝ ᱠᱟᱱᱟ᱾ ᱢᱮᱱᱠᱷᱟᱱ ᱪᱮᱫ ᱤᱧ ᱪᱤᱠᱟᱹᱭᱟ? ᱢᱤᱫ ᱴᱤᱲᱤᱡ ᱦᱚᱸ ᱵᱤᱞᱚᱢ ᱵᱟᱝ ᱜᱟᱱ ᱠᱚᱜᱼᱟ᱾ ᱡᱟᱦᱟᱸ ᱞᱮᱠᱟ ᱛᱮᱜᱮ ᱫᱮᱡ ᱮᱱᱟ ᱜᱟᱹᱰᱤ ᱨᱮ᱾ ᱚᱠᱚᱭ ᱵᱟᱰᱟᱭ ᱯᱟᱞᱮᱱ ᱱᱚᱣᱟ ᱜᱮ ᱨᱟᱺᱪᱤ ᱨᱩᱣᱟᱹᱲ ᱨᱮᱭᱟᱜ ᱢᱩᱪᱟᱹᱫ ᱫᱟᱣ᱾ ᱥᱟᱭᱠᱮᱞ ᱫᱚ ᱰᱟᱦᱟᱨ ᱨᱮᱜᱮ ᱜᱤᱛᱤᱡ ᱟᱠᱟ ᱜᱮ ᱛᱟᱦᱮᱸᱭᱮᱱᱟ᱾ ᱛᱟᱦᱮᱸ ᱦᱚᱪᱚᱣᱟᱱ, ᱪᱮᱫ ᱟᱨ ᱪᱤᱠᱟᱹ ᱛᱮᱱᱟᱜ ᱢᱮᱱᱟᱜᱼᱟ? ᱱᱚᱣᱟ ᱧᱤᱫᱟᱹ ᱨᱮ ᱛᱟᱹᱨᱩᱵᱟᱜ ᱞᱟᱡ ᱨᱮ ᱵᱟᱝ ᱪᱟᱞᱟᱣ ᱞᱮᱱᱠᱷᱟᱱ ᱜᱟᱯᱟ ᱫᱚ ᱱᱟᱦᱟᱜ ᱚᱱᱟᱧ ᱧᱟᱢ ᱟᱹᱜᱩᱭ ᱜᱮᱭᱟ᱾ ᱥᱟᱭᱠᱮᱞ ᱨᱤᱱᱤᱡ ᱢᱟᱹᱞᱤᱠ ᱜᱟᱯᱟ ᱢᱤᱫ ᱫᱷᱟᱣ ᱤᱧ ᱵᱟᱰᱟᱭ ᱦᱚᱪᱚᱭᱮ ᱠᱷᱟᱱ ᱜᱮ ᱜᱟᱱᱚᱜ ᱜᱮᱭᱟ᱾ ᱠᱷᱚᱵᱚᱨ ᱧᱟᱢ ᱥᱟᱶ ᱛᱮᱜᱮ ᱟᱡ ᱜᱮ ᱦᱟᱨᱮ ᱯᱷᱟᱨᱮᱭ ᱯᱟᱸᱡᱟ ᱟᱹᱜᱩᱭᱟ᱾ ᱦᱩᱰᱤᱧ ᱦᱩᱰᱤᱧ ᱜᱟᱹᱰᱤ ᱨᱮ ᱡᱟᱦᱟᱸ ᱛᱤᱱᱟᱹᱜ ᱟᱨᱟᱢ ᱠᱟᱛᱮ ᱫᱩᱲᱩᱵ ᱜᱟᱱᱚᱜᱼᱟ, ᱫᱩᱲᱩᱵ ᱟᱠᱟᱱᱟᱭ ᱟᱨ ᱰᱟᱭᱵᱷᱟᱨ ᱞᱟᱹᱭᱤᱧ ᱥᱮᱱ ᱟᱠᱟᱱᱟ᱾ ᱤᱧ ᱫᱚ ᱡᱟᱦᱟᱸ ᱞᱮᱠᱟᱛᱮ ᱞᱟᱞᱠᱩᱞᱟ ᱢᱳᱲ ᱨᱮ ᱟᱬᱜᱚ ᱠᱟᱹᱧ ᱠᱷᱟᱱ ᱜᱮ ᱜᱟᱱᱚᱜᱼᱟ᱾ ᱚᱱᱮ ᱰᱟᱠᱛᱚᱨ ᱡᱟᱫᱩᱜᱳᱯᱟᱞᱟᱜ ᱚᱲᱟᱜ ᱞᱟᱹᱭ ᱞᱟᱹᱭᱛᱮ ᱤᱧᱟᱹᱜ ᱢᱚᱪᱟ ᱨᱮᱭᱟᱜ ᱟᱨᱟᱝ ᱚᱴᱟᱝ ᱮᱱ ᱛᱤᱧᱟ᱾ ᱚᱱᱟ ᱛᱟᱭᱚᱢ ᱫᱚ ᱟᱫᱚ ᱵᱟᱝ ᱜᱮ ᱟᱨᱟᱝ ᱞᱮᱱᱟ᱾ ᱤᱧ ᱪᱟᱦᱟᱵ ᱠᱟᱛᱮᱧ ᱠᱚᱭᱚᱜ ᱟᱠᱟᱫᱟ᱾ ᱤᱧᱟᱹᱜ ᱵᱟᱨᱭᱟ ᱢᱮᱫ ᱯᱷᱟᱹᱱᱴᱤᱞ ᱩᱰᱩᱠᱚᱜ ᱠᱟᱱᱟ᱾ ᱤᱧᱟᱹᱜ ᱫᱚᱛᱚ ᱨᱮᱭᱟᱜ ᱵᱩᱛᱟᱹᱢ ᱢᱚᱱᱮ ᱦᱩᱭᱩᱜ ᱠᱟᱱᱟ ᱤᱧᱟᱹᱜ ᱦᱚᱴᱚᱜ ᱮ ᱞᱤᱸᱵᱟᱹᱫ ᱟᱠᱟᱫ ᱞᱮᱠᱟ᱾ ᱛᱤ ᱛᱩᱞ ᱠᱟᱛᱮ ᱡᱮ ᱦᱚᱴᱚᱜ ᱴᱷᱮᱱ ᱨᱮᱭᱟᱜ ᱵᱩᱛᱟᱹᱢᱤᱧ ᱰᱷᱤᱞᱟ, ᱚᱱᱟ ᱨᱮᱱᱟᱜ ᱫᱟᱲᱮ ᱦᱚᱸ ᱵᱟᱹᱱᱩᱜ ᱛᱤᱧᱟ᱾ ᱠᱟᱹᱴᱩᱵ ᱠᱚᱦᱚᱸ ᱚᱵᱚᱥ ᱟᱠᱟᱱᱟ᱾ ᱚᱱᱟ ᱨᱟᱵᱟᱝ ᱧᱤᱫᱟᱹ ᱦᱚᱸ ᱤᱧᱟᱜ ᱜᱚᱴᱟ ᱦᱚᱲᱢᱚ ᱩᱫᱽᱜᱟᱹᱨᱚᱜ ᱠᱟᱱᱟ᱾ ᱡᱟᱦᱟᱸ ᱨᱮ ᱰᱟᱭᱵᱷᱟᱨ ᱛᱟᱦᱮᱸ ᱨᱮᱭᱟᱜ ᱠᱟᱛᱷᱟ, ᱚᱸᱰᱮ ᱪᱤᱞᱤ ᱦᱚᱸ ᱵᱟᱹᱱᱩᱜ ᱠᱚᱣᱟ᱾ ᱤᱧ ᱠᱚᱭᱚᱜ ᱠᱟᱛᱮᱧ ᱧᱮᱞ ᱠᱮᱫᱟ, ᱤᱧᱟᱜ ᱟᱞᱟᱝ ᱠᱟᱱᱴᱷᱟ ᱨᱮ ᱴᱷᱮᱠᱟᱣ ᱟᱠᱟᱱᱟ᱾ ᱠᱤᱪᱷᱩ ᱜᱷᱟᱹᱲᱤᱡ ᱛᱟᱭᱚᱢ ᱢᱚᱪᱟ ᱠᱷᱚᱱ ᱟᱨᱟᱝ ᱮᱱ ᱛᱤᱧᱟ, "ᱵᱷᱩᱛ, ᱵᱷᱩᱛ!" ᱵᱷᱩᱛ ᱵᱮᱜᱚᱨ ᱪᱤᱞᱤ ᱜᱮ ᱵᱟᱝ ᱠᱚ ᱦᱩᱭ ᱫᱟᱲᱮᱭᱟᱜᱼᱟ᱾ ᱤᱧᱟᱜ ᱢᱚᱪᱟ ᱠᱷᱚᱱ ᱚᱰᱚᱝ ᱮᱱᱟ ᱤᱧᱟᱜ ᱠᱟᱛᱷᱟ ᱜᱮ ᱡᱮ ᱵᱷᱩᱛ ᱮ ᱟᱸᱡᱚᱢ ᱠᱮᱫᱟ ᱢᱮᱱᱛᱮ, ᱚᱱᱠᱟ ᱫᱚ ᱵᱟᱝ ᱵᱩᱡᱷᱟᱹᱣ ᱞᱮᱱᱟ᱾ ᱰᱟᱭᱵᱚᱨ ᱵᱮᱜᱚᱨ ᱜᱟᱹᱰᱤ ᱡᱮᱞᱮᱠᱟ ᱪᱟᱞᱟᱜ ᱠᱟᱱ ᱛᱟᱦᱮᱸᱫ, ᱚᱱᱠᱟ ᱜᱮ ᱪᱟᱞᱟᱣ ᱤᱫᱤᱜ ᱠᱟᱱᱟ᱾ ᱯᱟᱹᱭᱞᱟᱹ ᱨᱤᱧ ᱢᱚᱱᱮ ᱠᱮᱫᱟ, ᱟᱬᱜᱚ ᱞᱮᱱ ᱜᱤᱧ ᱜᱟᱹᱰᱤ ᱠᱷᱚᱱ᱾ ᱢᱮᱱᱠᱷᱟᱱ ᱚᱱᱟ ᱛᱟᱭᱚᱢ ᱜᱚᱴᱟ ᱰᱟᱦᱟᱨ ᱜᱮ ᱛᱟᱲᱟᱢ ᱛᱮ ᱪᱟᱞᱟᱣ ᱦᱩᱭᱩᱜᱼᱟ ᱩᱭᱦᱟᱹᱨ ᱛᱮᱜᱮ ᱵᱷᱩᱛᱟᱜ ᱱᱟᱦᱟᱪᱟᱨ ᱚᱱᱟ ᱠᱷᱚᱱ ᱫᱚ ᱟᱹᱰᱤ ᱜᱮ ᱱᱟᱯᱟᱭᱟ᱾ ᱤᱧᱟᱜ ᱧᱩᱛᱩᱢ ᱨᱮᱭᱟᱜ ᱯᱟᱹᱭᱞᱟᱹ ᱟᱹᱲᱟᱹ ᱫᱚ ᱵᱷᱩᱛ ᱵᱷᱟᱵᱚᱱ ᱟᱨ ᱢᱩᱪᱟᱹᱫ ᱫᱚ ᱵᱷᱩᱛ ᱫᱷᱟᱵᱚᱱ᱾ ᱚᱱᱟᱛᱮ ᱵᱷᱩᱛᱟᱜ ᱵᱚᱛᱚᱨ ᱛᱟᱦᱮᱸ ᱞᱮᱱᱠᱷᱟᱱ ᱦᱚᱸ ᱵᱷᱟᱵᱽᱱᱟ ᱫᱚ ᱚᱱᱠᱟ ᱫᱚ ᱵᱟᱝ ᱛᱟᱦᱮᱸ ᱠᱟᱱᱟ᱾ ᱵᱷᱩᱛᱟᱜ ᱛᱤ ᱛᱮ ᱜᱚᱡ ᱞᱮᱠᱷᱟᱱ ᱦᱚᱸ ᱥᱚᱲᱚᱠ ᱯᱩᱨᱤ ᱫᱚᱧ ᱧᱟᱢ ᱜᱮᱭᱟ, ᱚᱱᱟ ᱫᱚᱧ ᱵᱟᱰᱟᱭ ᱜᱮᱭᱟ᱾ ᱢᱮᱱᱠᱷᱟᱱ ᱮᱱᱛᱮ ᱨᱮᱦᱚᱸ ᱱᱚᱝᱠᱟᱱ ᱦᱟᱦᱟᱲᱟ ᱵᱚᱛᱚᱨᱟᱱᱟᱜ ᱚᱵᱚᱥᱛᱟ ᱨᱮ ᱧᱩᱨ ᱦᱩᱭᱩᱜᱼᱟ, ᱛᱤᱥ ᱦᱚᱸ ᱵᱟᱹᱧ ᱩᱭᱦᱟᱹᱨ ᱟᱠᱟᱫᱟ᱾ ᱰᱟᱭᱵᱚᱨ ᱵᱟᱹᱱᱩᱜ ᱜᱮᱭᱟ, ᱜᱟᱹᱰᱤ ᱨᱮᱭᱟᱜ ᱤᱧᱡᱤᱱ ᱦᱚᱸ ᱵᱟᱝ ᱪᱟᱞᱟᱜ ᱠᱟᱱ ᱛᱟᱦᱮᱸᱫ᱾ ᱛᱟ ᱨᱮᱦᱚᱸ ᱜᱟᱹᱰᱤ ᱪᱟᱞᱟᱜ ᱠᱟᱱ ᱛᱟᱦᱮᱸᱫ ᱟᱡᱟᱜ ᱴᱷᱤᱠ ᱰᱟᱦᱟᱨ ᱛᱮᱜᱮ᱾ ᱱᱚᱣᱟ ᱠᱟᱛᱷᱟ ᱩᱭᱦᱟᱹᱨ ᱠᱟᱛᱮ ᱛᱟᱲᱟᱢ ᱛᱮ ᱪᱟᱞᱟᱣ ᱠᱷᱚᱱ ᱫᱩᱲᱩᱵ ᱛᱮ ᱪᱟᱞᱟᱣ ᱜᱮ ᱵᱩᱜᱤᱭᱟ ᱢᱮᱱᱛᱮ ᱤᱧᱤᱧ ᱜᱚᱴᱟ ᱠᱮᱫᱟ᱾ ᱚᱱᱟᱛᱮ ᱵᱷᱩᱛ ᱜᱟᱹᱰᱤ ᱨᱮᱜᱮᱧ ᱴᱷᱟᱶ ᱮᱱᱟ᱾ 2-3 ᱴᱟᱲᱟᱝ ᱛᱟᱭᱚᱢ ᱚᱱᱟ ᱜᱟᱹᱰᱤ ᱞᱮᱵᱮᱞ ᱠᱨᱚᱥᱤᱝ ᱴᱷᱮᱱ ᱦᱮᱡ ᱥᱮᱴᱮᱨ ᱮᱱᱟ᱾ ᱠᱨᱚᱥᱤᱝ ᱨᱮᱭᱟᱜ ᱜᱮᱴ ᱯᱟᱨᱚᱢ ᱠᱟᱛᱮ ᱡᱚᱠᱷᱚᱱ ᱞᱟᱭᱤᱱ ᱥᱩᱨ ᱦᱮᱡ ᱟᱠᱟᱱᱟ, ᱩᱱ ᱦᱩᱥ ᱦᱮᱡ ᱮᱱ ᱛᱤᱧᱟ᱾ ᱦᱩᱥ ᱦᱩᱥ ᱥᱟᱰᱮ ᱛᱮ ᱫᱟᱹᱲ ᱟᱹᱜᱩᱭᱟᱫᱟᱭ ᱢᱤᱫᱴᱟᱝ ᱨᱮᱞ ᱜᱟᱹᱰᱤ᱾ ᱞᱩᱛᱩᱨ ᱨᱮ ᱦᱮᱡ ᱮᱱᱟ ᱚᱱᱟ ᱨᱮᱭᱟᱜ ᱥᱟᱰᱮ᱾ ᱤᱧ ᱛᱷᱟᱨ ᱛᱷᱟᱨᱟᱣ ᱨᱟᱠᱟᱵ ᱮᱱᱟ᱾ ᱱᱚᱜᱼᱚᱭ ᱦᱮᱡ ᱮᱱᱟ ᱢᱮᱱᱛᱮ ᱜᱟᱹᱰᱤ ᱨᱮᱭᱟᱜ ᱟᱞᱚ ᱧᱮᱞ ᱧᱟᱢᱚᱜ ᱠᱟᱱᱟ, ᱢᱮᱱᱠᱷᱟᱱ ᱤᱧᱟᱜ ᱜᱟᱹᱰᱤ ᱛᱤᱸᱜᱩ ᱨᱮᱭᱟᱜ ᱪᱮᱫ ᱜᱮ ᱵᱟᱝ ᱟᱹᱭᱠᱟᱹᱣᱚᱜ ᱠᱟᱱᱟ᱾ ᱵᱤᱱᱟᱹ ᱵᱷᱟᱲᱟ ᱛᱮ ᱜᱟᱹᱰᱤ ᱨᱤᱧ ᱫᱮᱡ ᱟᱠᱟᱱ ᱛᱮ ᱠᱤ ᱵᱷᱩᱛ ᱤᱧᱮ ᱜᱚᱦᱚᱲ ᱨᱟᱠᱟᱵᱤᱧ ᱠᱟᱱᱟ ᱟᱡᱟᱜ ᱫᱚᱞ ᱨᱮ? ᱱᱚᱣᱟ ᱱᱤᱪᱚᱞ ᱧᱤᱫᱟᱹ ᱨᱮᱭᱟᱜ ᱥᱟᱱᱛᱤ ᱨᱟᱹᱯᱩᱫ ᱠᱟᱛᱮ ᱜᱚᱢ ᱜᱚᱢ ᱠᱟᱛᱮ ᱫᱟᱹᱲ ᱟᱹᱜᱩᱭᱮᱫᱟ ᱚᱱᱟ ᱴᱨᱮᱱ᱾ ᱟᱡᱟᱜ ᱡᱩᱞᱩᱜ ᱠᱟᱱ ᱢᱮᱫ ᱨᱮ ᱜᱩᱡᱩᱜ ᱨᱮᱭᱟᱜ ᱛᱤ ᱥᱟᱢᱟᱝ ᱟᱠᱟᱫᱟ᱾ ᱱᱤᱛᱚᱜ ᱜᱮ ᱱᱚᱣᱟ ᱜᱚᱜᱚᱡ ᱥᱟᱜᱟᱲ ᱠᱷᱚᱱ ᱫᱚ ᱟᱬᱜᱚ ᱞᱮᱠ ᱠᱟᱱᱟ ᱟᱨ ᱢᱤᱫ ᱜᱷᱟᱹᱲᱤᱡ ᱵᱤᱞᱚᱢ ᱠᱷᱟᱱ ᱜᱮ ᱦᱩᱭ ᱟᱠᱟᱱᱟ᱾ ᱡᱟᱦᱟᱸ ᱞᱮᱠᱟᱛᱮ ᱥᱤᱞᱯᱤᱧ ᱡᱷᱤᱡ ᱠᱟᱛᱮ ᱢᱟᱧ ᱟᱬᱜᱚ ᱟᱠᱟᱱᱟ, ᱤᱧ ᱦᱚᱧ ᱟᱬᱜᱚ ᱟᱠᱟᱱᱟ ᱟᱨ ᱤᱧᱟᱹᱜ ᱜᱟᱹᱰᱤ ᱦᱚᱸ ᱛᱤᱸᱜᱩ ᱟᱠᱟᱱᱟ᱾ ᱥᱟᱶ ᱥᱟᱶ ᱛᱮᱜᱮ ᱥᱟᱢᱟᱝ ᱥᱮᱫ ᱛᱮ ᱜᱟᱨᱡᱟᱣ ᱠᱟᱛᱮ ᱯᱟᱨᱚᱢ ᱪᱟᱞᱟᱣ ᱮᱱᱟ ᱚᱱᱟ ᱨᱮᱞ ᱜᱟᱹᱰᱤ᱾ ᱠᱤᱪᱷᱩ ᱜᱷᱟᱹᱲᱤᱠ ᱞᱟᱹᱜᱤᱫ ᱤᱧᱟᱹᱜ ᱡᱤᱣᱤ ᱫᱚ ᱚᱴᱟᱝ ᱞᱮᱱᱟ᱾ ᱦᱩᱥ ᱦᱩᱥ ᱠᱟᱛᱮ ᱨᱮᱞ ᱜᱟᱹᱰᱤ ᱯᱟᱨᱚᱢ ᱛᱟᱭᱚᱢ ᱦᱩᱥ ᱦᱮᱡ ᱮᱱ ᱛᱤᱧᱟ᱾ ᱵᱟᱝ ᱤᱧ ᱜᱚᱡ ᱟᱠᱟᱱᱟ, ᱱᱟᱯᱟᱭ ᱜᱤᱧ ᱛᱤᱸᱜᱩ ᱟᱠᱟᱱᱟ ᱟᱨ ᱢᱚᱴᱚᱨ ᱜᱟᱹᱰᱤ ᱦᱚᱸ ᱵᱟᱝ ᱨᱟᱹᱯᱩᱫ ᱟᱠᱟᱱᱟ᱾ ᱤᱧᱟᱹᱜ ᱯᱟᱥ ᱨᱮᱜᱮ ᱪᱤᱛᱟᱹᱨ ᱞᱮᱠᱟ ᱛᱤᱸᱜᱩ ᱞᱮᱱᱟ᱾ ᱤᱧ ᱟᱨ ᱚᱱᱟ ᱜᱟᱹᱰᱤ ᱴᱤᱠᱟᱹᱣ ᱫᱚ ᱟᱹᱰᱤ ᱦᱟᱦᱟᱲᱟ ᱨᱮᱱᱟᱜ ᱟᱹᱭᱠᱟᱹᱣ ᱠᱟᱱᱟ᱾ ᱚᱱᱠᱟᱱ ᱚᱠᱛᱚ ᱢᱚᱴᱟ ᱪᱚᱥᱢᱟ ᱦᱚᱨᱚᱜ ᱟᱠᱟᱫ ᱦᱚᱲ ᱢᱚᱴᱚᱨ ᱨᱮᱭᱟᱜ ᱛᱟᱭᱚᱢ ᱠᱷᱚᱱᱮ ᱩᱰᱩᱝ ᱦᱮᱡ ᱮᱱᱟ᱾ ᱤᱧ ᱠᱟᱹᱴᱤᱡ ᱵᱤᱱ ᱜᱚᱲᱚ ᱟᱹᱧᱟ? ᱥᱟᱢᱟᱝ ᱥᱮᱫ ᱦᱮᱡ ᱠᱟᱛᱮ ᱮ ᱢᱮᱱ ᱠᱮᱫᱟ ᱩᱱᱤ ᱦᱚᱲ᱾ ᱡᱩᱫᱤ ᱫᱟᱭᱟ ᱠᱟᱛᱮ ᱤᱧᱟᱹᱜ ᱜᱟᱹᱰᱤ ᱵᱤᱱ ᱴᱷᱮᱞᱟᱣ ᱟᱹᱧᱟ ᱜᱚᱢᱠᱮ᱾ ᱳ ᱵᱟᱵᱟ, ᱦᱟᱱᱮ 8 ᱢᱟᱭᱤᱞ ᱞᱟᱦᱟᱨᱮ ᱜᱟᱹᱰᱤ ᱨᱮᱭᱟᱜ ᱠᱚᱞ ᱠᱷᱟᱨᱟᱯ ᱟᱠᱟᱱᱟ᱾ ᱚᱸᱰᱮ ᱠᱷᱚᱱ ᱜᱮ ᱤᱧᱤᱧ ᱴᱷᱮᱞᱟᱣ ᱟᱹᱜᱩᱭᱮᱫᱟ᱾ ᱳ ᱵᱟᱵᱟ, ᱜᱚᱴᱟ ᱰᱟᱦᱟᱨ ᱨᱮ ᱢᱤᱫ ᱦᱚᱲ ᱦᱚᱸ ᱵᱟᱹᱧ ᱧᱟᱢ ᱞᱮᱫ ᱠᱚᱣᱟ ᱡᱮ ᱠᱟᱹᱴᱤᱡ ᱠᱚ ᱜᱚᱲᱚ ᱟᱹᱧᱟ᱾ ᱳᱦ, ᱫᱟᱭᱟ ᱠᱟᱛᱮ ᱡᱩᱫᱤ ᱠᱟᱹᱴᱤᱡ ᱵᱤᱱ ᱜᱚᱲᱚ ᱟᱹᱧ ᱠᱷᱟᱱ ᱜᱚᱢᱠᱮ ᱱᱟᱯᱟᱭ ᱠᱚᱜᱼᱟ᱾ ᱱᱚᱣᱟ ᱞᱟᱭᱤᱱ ᱯᱟᱨᱚᱢ ᱠᱟᱛᱮ ᱜᱮ ᱟᱨ ᱠᱤᱪᱷᱩ ᱜᱟᱱ ᱪᱟᱞᱟᱣ ᱞᱮᱠᱷᱟᱱ ᱜᱮ ᱤᱧᱟᱹᱜ ᱚᱲᱟᱜ ᱚᱱᱮ ᱠᱚ ᱧᱮᱞᱚᱜ ᱠᱟᱱᱟ᱾ ᱟᱨ 1 ᱢᱟᱭᱤᱞ ᱨᱮᱭᱟᱜ ᱰᱟᱦᱟᱨ᱾ ᱛᱮᱦᱮᱧ ᱨᱮᱭᱟᱜ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱛᱚᱨᱡᱚᱢᱟ ᱟᱨ ᱯᱟᱲᱦᱟᱣ ᱨᱮ ᱤᱧ ᱜᱮ ᱨᱟᱦᱞᱟ ᱨᱟᱭᱵᱟᱨ ᱥᱩᱡᱚᱭ ᱢᱩᱨᱢᱩ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾